ᱥᱟᱱᱟᱢ ᱠᱚᱜᱮ ᱡᱚᱦᱟᱨ, ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱛᱮᱦᱮᱧᱟᱜ ᱵᱷᱤᱰᱤᱭᱳ ᱫᱚ ᱱᱟᱦᱟᱜ ᱛᱟᱵᱚᱱ ᱵᱞᱚᱜ ᱵᱷᱤᱰᱤᱭᱳ ᱫᱚ ᱱᱟᱦᱟᱜ ᱵᱟᱝ ᱠᱟᱱᱟ᱾ ᱛᱮᱦᱮᱧᱟᱜ ᱵᱷᱤᱰᱤᱭᱳ ᱨᱮᱫᱚ ᱱᱟᱦᱟᱜ ᱟᱹᱫᱤᱢ ᱚᱣᱟᱨ ᱡᱟᱨᱯᱟ ᱚᱯᱮᱨᱟ ᱦᱟᱜ ᱯᱨᱳᱜᱨᱟᱢ ᱟᱯᱰᱮᱴ ᱱᱟᱦᱟᱜ ᱤᱧ ᱞᱟᱹᱭ ᱥᱚᱫᱚᱨ ᱟᱯᱮ ᱛᱟᱵᱚᱣᱟ, ᱦᱮᱸ ᱪᱮ? ᱛᱚ ᱫᱮ ᱫᱮᱞᱟ, ᱫᱮ ᱫᱮᱞᱟ, ᱟᱹᱰᱤ ᱨᱟᱹᱥᱠᱟᱹ ᱜᱮ ᱥᱮᱴᱮᱨᱮᱱᱟ, ᱟᱹᱰᱤ ᱨᱟᱹᱥᱠᱟᱹ ᱜᱮ ᱥᱮᱴᱮᱨᱮᱱᱟ᱾ ᱨᱟᱥ ᱯᱩᱱᱟᱹᱭ ᱦᱚᱛᱮᱡ ᱛᱮ ᱨᱟᱹᱥᱠᱟᱹ ᱜᱮ ᱛᱤᱠᱤᱱ ᱵᱮᱲᱟ ᱠᱷᱚᱱ ᱫᱤᱥᱚᱢ ᱡᱟᱦᱮᱨ ᱢᱟᱜ ᱢᱚᱬᱮ ᱵᱚᱸᱜᱟ ᱮᱱᱮᱡ᱾ ᱛᱤᱠᱤᱱ ᱵᱮᱲᱟ ᱠᱷᱚᱱᱟᱜ ᱫᱤᱥᱚᱢ ᱡᱟᱦᱮᱨ ᱢᱟᱜ ᱢᱚᱬᱮ ᱵᱚᱸᱜᱟ ᱮᱱᱮᱡ ᱟᱨ ᱥᱤᱸᱜᱟᱹᱲ ᱵᱮᱲᱟ ᱫᱚ ᱯᱩᱨᱟᱹ ᱨᱟᱹᱥᱠᱟᱹ ᱜᱮ ᱟᱵᱚ ᱥᱟᱱᱛᱟᱲ ᱡᱚᱜᱚᱛ ᱨᱤᱱᱤᱡ ᱮᱠ ᱱᱚᱢᱵᱚᱨ ᱡᱟᱛᱨᱟ ᱯᱟᱨᱴᱤ, ᱡᱟᱦᱟᱸᱭ ᱱᱟᱜ ᱟᱹᱫᱤᱢ ᱚᱣᱟᱨ ᱡᱟᱨᱯᱟ ᱚᱯᱮᱨᱟ, ᱡᱟᱦᱟᱸᱭ ᱱᱟᱜ 50 ᱥᱮᱨᱢᱟ, ᱢᱟᱱᱮ ᱱᱟᱜ 50 ᱥᱮᱨᱢᱟᱭ ᱯᱩᱨᱟᱹᱣᱮᱱᱟ ᱱᱮᱥ ᱫᱚ ᱱᱟᱜ, ᱩᱱᱤ ᱟᱹᱫᱤᱢ ᱚᱣᱟᱨ ᱡᱟᱨᱯᱟ ᱚᱯᱮᱨᱟ ᱱᱟᱜ ᱩᱫᱩᱜ ᱥᱚᱫᱚᱨᱮᱜᱼᱟᱭ ᱟᱡᱟᱜ ᱱᱤᱭᱟᱹ ᱥᱮᱨᱢᱟ ᱨᱮᱱᱟᱜ ᱥᱚᱨᱮᱥ ᱠᱷᱚᱱ ᱥᱚᱨᱮᱥ ᱥᱩᱯᱟᱨᱦᱤᱴ ᱜᱟᱭᱟᱱ ᱯᱩᱛᱷᱤ ᱮᱲᱮ ᱮᱲᱮ ᱜᱤᱧ ᱵᱩᱡᱷᱟᱹᱣᱟ ᱯᱮᱲᱟ ᱫᱟᱫᱟ ᱟᱢᱟᱜ ᱥᱤᱵᱤᱞ ᱨᱚᱲ ᱞᱟᱸᱫᱟ᱾ ᱛᱚ ᱱᱚᱣᱟ ᱫᱚ ᱱᱟᱜ ᱚᱠᱟᱨᱮ ᱦᱩᱭᱩᱜ ᱠᱟᱱᱟ ᱱᱟᱜ, ᱱᱚᱣᱟ ᱫᱚ ᱱᱟᱜ ᱤᱧ ᱞᱟᱹᱭ ᱥᱚᱫᱚᱨ ᱟᱯᱮ ᱠᱟᱱ ᱛᱟᱵᱚᱣᱟ᱾ ᱱᱚᱣᱟ ᱫᱚ ᱦᱩᱭᱩᱜ ᱠᱟᱱᱟ ᱠᱩᱲᱤᱭᱟ ᱠᱷᱩᱱᱴᱟ, ᱨᱟᱱᱤᱵᱚᱱᱫᱷᱚ, ᱠᱷᱩᱱᱴᱟ, ᱢᱚᱭᱩᱨᱵᱷᱚᱸᱡᱽ, ᱩᱰᱤᱥᱟ᱾ ᱟᱨ ᱰᱮᱴ ᱫᱚ ᱱᱟᱜ ᱦᱩᱭᱩᱜ ᱠᱟᱱᱟ 7 ᱱᱚᱵᱷᱮᱢᱵᱚᱨ 2025, ᱥᱩᱠᱨᱚᱵᱟᱨ ᱦᱤᱞᱳᱜ᱾ 7 ᱱᱚᱵᱷᱮᱢᱵᱚᱨ 2025 ᱥᱩᱠᱨᱚᱵᱟᱨ ᱦᱤᱞᱳᱜ ᱩᱫᱩᱜ ᱥᱚᱫᱚᱨᱮᱜᱼᱟᱭ ᱚᱱᱚᱞᱤᱭᱟᱹ ᱢᱟᱹᱱ ᱠᱟᱥᱟᱨᱟᱭ ᱥᱚᱨᱮᱱ ᱜᱚᱢᱠᱮ ᱛᱟᱹᱠᱤᱱᱟᱜ ᱱᱤᱭᱟᱹ ᱥᱮᱨᱢᱟ ᱨᱮᱱᱟᱜ ᱥᱚᱨᱮᱥ ᱠᱷᱚᱱ ᱥᱚᱨᱮᱥ ᱥᱩᱯᱟᱨᱦᱤᱴ ᱜᱟᱭᱟᱱ ᱯᱩᱛᱷᱤ ᱮᱲᱮ ᱮᱲᱮ ᱜᱤᱧ ᱵᱩᱡᱷᱟᱹᱣᱟ ᱯᱮᱲᱟ ᱫᱟᱫᱟ ᱟᱢᱟᱜ ᱥᱤᱵᱤᱞ ᱨᱚᱲ ᱞᱟᱸᱫᱟ᱾ ᱢᱟ ᱛᱚᱵᱮ ᱥᱟᱱᱟᱢ ᱡᱟᱛᱨᱟ ᱧᱮᱞ ᱯᱮᱲᱟ ᱦᱚᱲ ᱠᱚ ᱱᱮᱣᱛᱟ ᱵᱚᱱ ᱛᱟᱦᱮᱸᱭᱮᱱᱟ ᱫᱟᱨᱟᱭ ᱠᱟᱱ 7 ᱱᱚᱵᱷᱮᱢᱵᱚᱨ 2025 ᱠᱩᱲᱤᱭᱟ ᱠᱷᱩᱱᱴᱟ, ᱨᱟᱱᱤᱵᱚᱱᱫᱷᱚ, ᱠᱷᱩᱱᱴᱟ, ᱢᱚᱭᱩᱨᱵᱷᱚᱸᱡᱽ, ᱩᱰᱤᱥᱟ ᱨᱮ᱾ ᱴᱷᱤᱠ ᱜᱮᱭᱟ ᱛᱟᱵᱚᱱ, ᱛᱮᱦᱮᱧᱟᱜ ᱵᱷᱤᱰᱤᱭᱳ ᱫᱚ ᱢᱤᱫᱴᱟᱝ ᱦᱚᱯᱚᱱ ᱫᱷᱟᱨᱟ ᱜᱮ ᱱᱚᱝᱠᱟ ᱟᱹᱫᱤᱢ ᱚᱣᱟᱨ ᱡᱟᱨᱯᱟ ᱚᱯᱮᱨᱟ ᱦᱟᱜ ᱡᱟᱛᱨᱟ ᱯᱨᱳᱜᱨᱟᱢ ᱟᱯᱰᱮᱴ ᱵᱷᱤᱰᱤᱭᱳ ᱛᱟᱦᱮᱸ ᱠᱟᱱᱟ᱾ ᱛᱚ ᱱᱤᱦᱟᱹᱛᱤ ᱵᱚᱱ ᱥᱮᱴᱮᱨᱚᱜ ᱢᱟ 7 ᱱᱚᱵᱷᱮᱢᱵᱚᱨ 2025 ᱠᱩᱲᱤᱭᱟ ᱠᱷᱩᱱᱴᱟᱹ ᱡᱟᱛᱨᱟ ᱢᱟᱴᱷ ᱨᱮ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱫ ᱛᱟᱵᱚᱱ᱾ ᱥᱟᱱᱟᱢ ᱠᱚᱜᱮ ᱡᱚᱦᱟᱨ᱾